ᱜᱮ ᱥᱟᱱᱟᱢ ᱜᱟᱛᱮ ᱠᱚ, ᱛᱮᱦᱮᱧᱟᱜ ᱱᱚᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ ᱢᱮᱱᱟᱜ ᱠᱟᱫᱟ᱾ ᱛᱮᱦᱮᱧ ᱚᱱᱞᱟᱭᱤᱱ ᱛᱮᱧ ᱥᱚᱯᱤᱝ ᱠᱮᱜᱼᱟ ᱱᱚᱣᱟ ᱡᱟᱦᱟᱸ ᱫᱚᱠᱚ ᱢᱮᱛᱟᱜᱼᱟ ᱱᱚᱣᱟ ᱠᱚᱞ ᱵᱮᱨᱤᱝ, ᱱᱚᱣᱟ ᱡᱷᱤᱡ ᱠᱟᱛᱮ ᱤᱧ ᱩᱫᱩᱜ ᱟᱵᱚᱱᱟ ᱪᱮᱫ ᱞᱮᱠᱟ ᱠᱚᱞ ᱵᱮᱨᱤᱝ᱾ ᱪᱮᱫᱟᱜ ᱡᱮ ᱟᱹᱰᱤ ᱡᱟᱹᱥᱛᱤᱧ ᱡᱟᱹᱯᱤᱫ ᱠᱟᱜ ᱠᱟᱱᱟ ᱫᱚᱠᱟᱱ ᱨᱮ, ᱟᱫᱚ ᱫᱚᱠᱟᱱ ᱨᱮ ᱦᱚᱦᱚ ᱛᱮᱜᱮ ᱟᱹᱰᱤ ᱯᱨᱚᱵᱞᱮᱢ ᱠᱚ ᱟᱹᱭᱠᱟᱹᱣ ᱮᱫᱟ, ᱛᱷᱚᱲᱟ ᱥᱟᱺᱜᱤᱧ ᱧᱚᱜ ᱨᱮ ᱫᱩᱣᱟᱹᱨ ᱢᱮᱱᱟᱜ ᱠᱟᱫᱟ᱾ ᱟᱫᱚ ᱢᱮᱱ ᱫᱟᱠᱚ ᱦᱚᱦᱚ ᱢᱟᱞᱮ ᱧᱤᱫᱟᱹ ᱵᱟᱢ ᱡᱷᱤᱡ ᱦᱚᱫ ᱮᱫᱟ, ᱚᱱᱟ ᱦᱚᱛᱮᱡ ᱛᱮ ᱱᱚᱣᱟ ᱠᱚᱞ ᱵᱮᱨᱤᱝ ᱤᱧ ᱢᱟᱸᱜᱟᱣ ᱠᱟᱫᱟ᱾ ᱠᱚᱞ ᱵᱮᱨᱤᱝ ᱢᱟᱸᱜᱟᱣ ᱨᱮᱭᱟᱜ ᱢᱟᱠᱥᱟᱫ ᱫᱚ ᱱᱚᱣᱟ ᱠᱟᱱ ᱜᱮᱭᱟ, ᱡᱮᱞᱮᱠᱟ ᱱᱚᱰᱮ ᱵᱟᱹᱭᱥᱟᱹᱣᱟᱹᱧ, ᱵᱟᱹᱭᱥᱟᱹᱣ ᱯᱚᱨᱮ ᱱᱚᱰᱮ ᱜᱷᱟᱱᱴᱤ ᱠᱚ ᱵᱟᱡᱟᱣ ᱠᱷᱟᱡ ᱤᱧ ᱵᱟᱰᱟᱭ ᱧᱟᱢ ᱫᱟᱲᱮᱭᱟᱜᱼᱟ ᱡᱮ ᱫᱚᱠᱟᱱ ᱚᱠᱚᱭ ᱪᱚᱠᱚ ᱦᱚᱦᱚᱣᱟᱹᱧ ᱠᱟᱱᱟ᱾ ᱚᱱᱟ ᱦᱚᱛᱮᱡ ᱛᱮ ᱱᱚᱣᱟ ᱠᱚᱞ ᱵᱮᱨᱤᱝ ᱤᱧ ᱢᱟᱸᱜᱟᱣ ᱠᱟᱫᱟ᱾ ᱛᱮᱦᱮᱧᱟᱜ ᱵᱷᱤᱰᱤᱭᱳ ᱫᱚ ᱱᱤᱭᱟᱹ ᱜᱮ, ᱠᱚᱞ ᱵᱮᱨᱤᱝ ᱪᱮᱫ ᱞᱮᱠᱟᱱᱟᱜ ᱠᱟᱱᱟ ᱧᱮᱞ ᱦᱚᱪᱚ ᱵᱚᱱᱟᱹᱧ, ᱟᱨ ᱪᱮᱫ ᱞᱮᱠᱟᱧ ᱞᱟᱜᱟᱣᱟ ᱚᱱᱟ ᱦᱚᱸᱧ ᱱᱚᱣᱟ ᱵᱷᱤᱰᱤᱭᱳ ᱨᱮ ᱧᱮᱞ ᱦᱚᱪᱚ ᱵᱚᱱᱟ᱾ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱯᱷᱩᱞ ᱵᱷᱤᱰᱤᱭᱳ ᱧᱮᱞ ᱛᱟᱵᱚᱱ ᱯᱮ᱾ ᱱᱚᱜᱼᱚᱭ ᱤᱧ ᱞᱟᱜᱟᱣ ᱠᱮᱫᱟ, ᱞᱟᱜᱟᱣ ᱯᱚᱨᱮ ᱜᱮ ᱱᱚᱰᱮ ᱫᱟᱵᱟᱣ ᱞᱮᱠᱷᱟᱡ ᱜᱮ ᱱᱚᱜᱼᱚ ᱱᱚᱣᱟᱴᱟᱜ ᱥᱟᱰᱮᱜᱼᱟ ᱱᱟᱦᱟᱜ ᱱᱚᱰᱮ᱾ ᱱᱚᱝᱠᱟ ᱥᱟᱰᱮᱜᱼᱟ᱾ ᱱᱚᱸᱰᱮ ᱡᱟᱭᱜᱟ ᱵᱟᱝᱛᱮ ᱱᱚᱜᱼᱚ ᱱᱚᱸᱰᱮᱧ ᱞᱟᱜᱟᱣ ᱠᱮᱫᱟ, ᱱᱚᱛᱮ ᱨᱮ ᱵᱟᱭ ᱞᱟᱴᱷᱟᱜ ᱛᱮ ᱱᱚᱜᱼᱚ ᱱᱚᱸᱰᱮ ᱢᱟᱱᱮ ᱫᱩᱣᱟᱹᱨ ᱤᱧ ᱞᱟᱴᱷᱟ ᱠᱮᱜᱼᱟ ᱱᱟᱦᱟᱜ᱾ ᱫᱩᱣᱟᱹᱨ ᱨᱮ ᱞᱟᱜᱟᱣ ᱯᱚᱨᱮ ᱱᱚᱣᱟ ᱫᱚ ᱚᱲᱟᱜ ᱥᱮᱫ ᱨᱤᱧ ᱞᱟᱜᱟᱣ ᱠᱟᱜᱼᱟ ᱵᱷᱤᱛᱨᱤ ᱱᱟᱠᱷᱟ, ᱡᱟᱦᱟᱸ ᱴᱷᱮᱡ ᱤᱧ ᱛᱟᱦᱮᱱᱟ ᱚᱸᱰᱮ ᱜᱮ ᱱᱚᱣᱟ ᱥᱯᱤᱠᱟᱨ ᱫᱚᱧ ᱞᱟᱜᱟᱣᱟ ᱱᱟᱦᱟᱜ᱾ ᱟᱨ ᱡᱟᱦᱟᱸᱭ ᱜᱮ ᱠᱚ ᱦᱤᱡᱩᱜᱼᱟ ᱱᱟᱦᱟᱜ, ᱚᱸᱰᱮ ᱠᱚ ᱯᱨᱮᱥ ᱞᱮᱠᱷᱟᱱ ᱢᱤᱫ ᱫᱚᱢ ᱱᱚᱣᱟ ᱨᱮ ᱥᱟᱰᱮ ᱟᱸᱡᱚᱢᱚᱜ ᱛᱟᱦᱮᱱ᱾ ᱟᱫᱚ ᱱᱚᱣᱟ ᱱᱤᱛᱚᱜ ᱱᱚᱰᱮᱧ ᱞᱟᱜᱟᱣ ᱞᱮ ᱛᱟᱵᱚᱱ ᱜᱮ᱾ ᱢᱟ ᱵᱷᱤᱰᱤᱭᱳ ᱯᱷᱩᱞ ᱣᱟᱪ ᱛᱟᱵᱚᱱ ᱯᱮ᱾ ᱫᱚᱠᱟᱱ ᱵᱷᱤᱛᱨᱤ ᱨᱮᱜᱮ ᱱᱚᱣᱟ ᱫᱚ ᱛᱟᱦᱮᱸ ᱦᱚᱪᱚᱱᱚᱜ, ᱪᱮᱫᱟᱜ ᱡᱮ ᱫᱚᱠᱟᱱ ᱦᱟᱸᱰᱮ ᱱᱟᱰᱮ ᱜᱮ ᱱᱚᱜᱼᱚᱭ ᱵᱷᱤᱛᱨᱤ ᱱᱟᱠᱷᱟ ᱨᱮᱜᱮ ᱚᱸᱰᱮ ᱜᱮ ᱤᱧᱟᱹᱜ ᱵᱮᱰ ᱠᱟᱱ ᱛᱤᱧᱟᱹ, ᱚᱸᱰᱮ ᱜᱤᱧ ᱜᱤᱛᱤᱡ ᱛᱟᱦᱮᱱᱟ᱾ ᱟᱨ ᱚᱸᱰᱮ ᱜᱤᱧ ᱞᱟᱜᱟᱣᱟ ᱱᱚᱣᱟ ᱫᱚ, ᱛᱚᱵᱮ ᱟᱹᱱᱤᱡ ᱜᱤᱧ ᱟᱸᱡᱚᱢ ᱫᱟᱲᱮᱭᱟᱜᱼᱟ᱾ ᱮᱴᱟᱜ ᱥᱮᱫ ᱞᱟᱜᱟᱣ ᱞᱮᱠᱷᱟᱱ ᱢᱟ ᱮᱱᱛᱮ ᱟᱸᱡᱚᱢ ᱵᱟᱹᱧ ᱧᱟᱢ ᱫᱟᱲᱮᱭᱟᱜᱼᱟ᱾ ᱱᱚᱣᱟ ᱨᱮᱭᱟᱜ ᱡᱟᱹᱥᱛᱤ ᱫᱟᱢ ᱫᱚ ᱵᱟᱹᱱᱩᱜᱼᱟ, ᱱᱚᱣᱟ ᱨᱮᱭᱟᱜ ᱫᱟᱢ ᱢᱮᱱᱟᱜ ᱠᱟᱫᱟ 290 ᱴᱟᱠᱟ᱾ ᱱᱚᱣᱟ ᱫᱚ ᱮᱠᱪᱩᱭᱮᱞᱤ ᱯᱮᱱᱥᱤᱞ ᱵᱮᱴᱨᱤ ᱛᱮ ᱪᱟᱞᱟᱜᱼᱟ, ᱱᱚᱣᱟ ᱫᱚ ᱞᱟᱭᱤᱱ ᱛᱮᱫᱚ ᱵᱟᱭ ᱪᱟᱞᱟᱜᱼᱟ, ᱯᱮᱱᱥᱤᱞ ᱵᱮᱴᱨᱤ ᱜᱮ᱾ ᱱᱚᱣᱟ ᱯᱮᱱᱥᱤᱞ ᱵᱮᱴᱨᱤ ᱢᱚᱴᱟ ᱢᱮᱠᱥᱤᱢᱟᱢ ᱥᱚᱯᱛᱟᱦ ᱵᱷᱚᱨ ᱪᱟᱞᱟᱜ ᱛᱟᱦᱮᱱᱟ, ᱥᱚᱯᱛᱟᱦ ᱵᱷᱚᱨ ᱠᱷᱚᱱ ᱯᱮᱱᱥᱤᱞ ᱵᱮᱴᱨᱤ ᱪᱮᱧᱡᱽ ᱢᱮ, ᱯᱷᱤᱨ ᱱᱟᱣᱟᱱᱟᱜ ᱰᱟᱞᱟᱣ ᱠᱟᱛᱮ ᱯᱷᱤᱨ ᱱᱚᱝᱠᱟ ᱜᱮ ᱥᱯᱤᱠᱟᱨ ᱟᱨ ᱠᱚᱱᱴᱤᱱᱤᱭᱩ ᱪᱟᱹᱞᱩᱜ ᱛᱟᱦᱮᱱ᱾ ᱱᱚᱣᱟ ᱫᱚ ᱞᱟᱭᱤᱱ ᱛᱮᱫᱚ ᱵᱟᱭ ᱪᱟᱞᱟᱜᱼᱟ, ᱥᱯᱤᱠᱟᱨ ᱛᱮ, ᱪᱮᱫᱟᱜ ᱡᱮ ᱚᱸᱰᱮ ᱴᱷᱮᱡ ᱰᱤᱦᱟᱹᱛ ᱨᱮ ᱞᱟᱭᱤᱱ ᱠᱚ ᱵᱟᱭ ᱛᱟᱦᱮᱱᱟ ᱥᱟᱨᱟ ᱜᱷᱟᱹᱲᱤᱡ, ᱚᱱᱟ ᱦᱚᱛᱮᱡ ᱛᱮ ᱞᱟᱭᱤᱱ ᱵᱟᱞᱟ ᱫᱚ ᱵᱟᱹᱧ ᱦᱟᱛᱟᱣ ᱞᱮᱫᱟ᱾ ᱟᱨ ᱱᱚᱰᱮ ᱰᱤᱦᱟᱹᱛ ᱨᱮ ᱮᱠᱪᱩᱭᱮᱞᱤ ᱱᱚᱰᱮ ᱦᱚᱭ ᱫᱟᱜ ᱞᱮᱠᱷᱟᱱ 5 ᱫᱤᱱ ᱥᱚᱯᱛᱟᱦ ᱵᱷᱚᱨ ᱞᱟᱭᱤᱱ ᱫᱚ ᱦᱤᱲᱤᱧ ᱠᱟᱢ᱾ ᱚᱱᱟ ᱦᱚᱛᱮᱡ ᱛᱮ ᱢᱮᱱᱫᱟᱹᱧ ᱞᱟᱭᱤᱱ ᱵᱟᱞᱟ ᱢᱟ ᱵᱟᱭ ᱵᱮᱥᱟ, ᱪᱮᱫᱟᱜ ᱡᱮ ᱞᱟᱭᱤᱱ ᱮᱠᱪᱩᱭᱮᱞᱤ ᱠᱚᱱᱴᱤᱱᱤᱭᱩ ᱵᱟᱭ ᱛᱟᱦᱮᱱᱟ᱾ ᱚᱱᱟ ᱦᱚᱛᱮᱡ ᱛᱮ ᱱᱚᱣᱟ ᱯᱮᱱᱥᱤᱞ ᱵᱮᱴᱨᱤ ᱵᱟᱞᱟ ᱜᱤᱧ ᱦᱟᱛᱟᱣ ᱠᱮᱜᱼᱟ᱾ ᱚᱱᱟ ᱯᱮᱱᱥᱤᱞ ᱵᱮᱴᱨᱤ ᱱᱚᱣᱟ ᱪᱮᱫ ᱞᱮᱠᱟ ᱯᱮ ᱧᱮᱞᱮᱫ ᱠᱟᱱ ᱛᱟᱵᱚᱱᱟ, ᱟᱨ ᱤᱧ ᱟᱹᱰᱤ ᱵᱷᱟᱜᱮᱧ ᱵᱩᱡᱷᱟᱹᱣ ᱠᱮᱜᱼᱟ᱾ ᱟᱯᱮ ᱪᱮᱫ ᱞᱮᱠᱟ ᱯᱮ ᱵᱩᱡᱷᱟᱹᱣᱮᱜᱼᱟ, ᱱᱚᱣᱟ ᱠᱚᱞ ᱵᱮᱨᱤᱝ ᱱᱟᱯᱟᱭ ᱥᱮ ᱵᱟᱝᱟ, ᱠᱚᱢᱮᱱᱴ ᱛᱟᱞᱟ ᱛᱮᱯᱮ ᱵᱟᱲᱟᱭ ᱦᱚᱪᱚᱭ ᱛᱟᱵᱚᱱᱟ᱾ ᱢᱟ ᱛᱚᱵᱮ ᱱᱚᱰᱮᱭᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ᱾